ᱱᱚᱜᱼᱚᱭ ᱤᱧ ᱫᱚᱧ ᱜᱚᱫ ᱠᱟᱫᱟ ᱱᱚᱜᱼᱚᱭ᱾ ᱟᱹᱰᱤ ᱠᱮᱴᱮᱡ ᱠᱟᱱᱟ᱾ ᱠᱮᱴᱮᱡ ᱜᱮ ᱟᱹᱭᱠᱟᱹᱜ ᱠᱟᱱᱟ ᱛᱚ᱾ ᱦᱟᱹᱥᱩ ᱠᱟᱱ ᱜᱮᱭᱟ ᱥᱮ ᱵᱟᱝ ᱠᱟᱹᱴᱩᱵ? ᱦᱟᱹᱥᱩ ᱜᱮ᱾ ᱥᱩᱨᱩᱜ ᱥᱩᱨᱩᱜ ᱪᱟᱵᱟᱭᱮᱱᱟ᱾ ᱦᱮᱸ, ᱜᱚᱜ ᱜᱚᱜ ᱛᱮ᱾ ᱜᱟᱛᱮ ᱠᱚ ᱡᱚᱦᱟᱨ ᱜᱮ, ᱡᱚᱛᱚ ᱠᱚ ᱥᱮᱛᱟᱜ ᱡᱚᱦᱟᱨ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱟᱹᱞᱤᱧ ᱦᱚᱸ ᱢᱚᱡᱽ ᱟᱨ ᱱᱟᱯᱟᱭ ᱜᱮ ᱢᱮᱱᱟᱜ ᱞᱤᱧᱟᱹ᱾ ᱟᱨ ᱱᱤᱛᱚᱜ ᱤᱧᱤᱧ ᱡᱚᱢ ᱴᱷᱤᱠ ᱠᱟᱛᱮ ᱤᱧ ᱫᱩᱲᱩᱵ ᱡᱤᱨᱟᱹᱣ ᱟᱠᱟᱱᱟ, ᱟᱨ ᱥᱟᱶᱛᱮ ᱩᱱᱤ ᱦᱚᱸᱭ ᱡᱚᱢ ᱟᱠᱟᱫᱟ᱾ ᱟᱫᱚ ᱱᱤᱛᱚᱜ ᱠᱟᱹᱢᱤ ᱨᱮᱭᱟᱜ ᱥᱚᱢᱚᱭ ᱦᱩᱭᱩᱜ ᱠᱟᱱᱟ 8 ᱵᱟᱡᱮ ᱠᱷᱚᱱ᱾ ᱟᱫᱚ ᱩᱱᱤ ᱦᱚᱸ ᱥᱟᱯᱲᱟᱜ ᱠᱟᱱᱟᱭ, ᱥᱮ ᱥᱟᱯᱲᱟᱣ ᱨᱮᱰᱤᱭᱮᱱᱟᱭ, ᱟᱨ ᱤᱧ ᱥᱟᱯᱲᱟᱣ ᱨᱮᱰᱤ ᱴᱷᱤᱠ ᱠᱟᱱᱟ᱾ ᱟᱫᱚ ᱱᱤᱛᱚᱜ ᱛᱮᱦᱮᱧ ᱫᱚ ᱟᱹᱞᱤᱧᱟᱜ ᱯᱟᱹᱦᱤᱞ ᱫᱤᱱ ᱠᱟᱱᱟ ᱠᱟᱹᱢᱤ ᱨᱮᱭᱟᱜ ᱞᱟᱹᱜᱤᱫ ᱛᱮ᱾ ᱟᱫᱚ ᱪᱮᱫ ᱠᱚ ᱠᱟᱹᱢᱤ ᱦᱩᱭᱩᱜᱼᱟ, ᱴᱷᱤᱠ ᱜᱮᱭᱟ, ᱟᱫᱚ ᱵᱚᱱ ᱧᱮᱞᱟ᱾ ᱟᱨ ᱠᱟᱹᱢᱤ ᱫᱟᱲᱮᱭᱟᱜ ᱠᱟᱱᱟᱞᱤᱧ ᱥᱮ ᱵᱟᱹᱞᱤᱧ ᱠᱟᱹᱢᱤ ᱫᱟᱲᱮᱭᱟᱜ ᱠᱟᱱᱟ ᱴᱷᱤᱠ᱾ ᱟᱫᱚ ᱫᱮᱞᱟ ᱜᱟᱡᱟᱲ ᱥᱮᱫ ᱵᱚᱱ ᱵᱚᱞᱚᱜᱼᱟ, ᱪᱮᱫ ᱠᱚ ᱠᱟᱹᱢᱤ ᱦᱩᱭᱩᱜ ᱠᱟᱱᱟ᱾ ᱴᱷᱤᱠ ᱜᱮᱭᱟ, ᱧᱟᱯᱟᱢ ᱵᱚᱱ ᱢᱤᱫ ᱜᱷᱟᱹᱲᱤᱡ ᱵᱟᱫᱮ᱾ ᱚᱠᱟᱭ ᱱᱟᱢ ᱦᱳ? ᱩᱭ ᱦᱮᱡ ᱮᱱᱟᱭ ᱦᱳ᱾ ᱥᱮᱛᱟᱜ ᱡᱚᱦᱟᱨ ᱦᱳ᱾ ᱥᱮᱛᱟᱜ ᱡᱚᱦᱟᱨ᱾ ᱵᱟᱭ ᱥᱮᱛᱟᱜ ᱡᱚᱦᱟᱨ ᱫᱟ ᱦᱳ᱾ ᱟᱨ ᱜᱟᱛᱮ ᱠᱚ, ᱱᱤᱛᱚᱜ ᱥᱚᱢᱚᱭ ᱦᱩᱭᱩᱜ ᱞᱟᱹᱜᱤᱫᱚᱜ ᱠᱟᱱᱟ, ᱥᱟᱶᱛᱮ ᱱᱩᱠᱩ ᱮᱠᱮᱱ ᱰᱟᱺᱜᱩᱣᱟᱹ ᱠᱚᱲᱟ ᱱᱚᱛᱮ ᱨᱮᱱᱟᱜ ᱠᱚ ᱛᱟᱞᱮᱭᱟ᱾ ᱴᱷᱤᱠ ᱜᱮᱭᱟ, ᱟᱨ ᱡᱚᱛᱚ ᱦᱚᱲ ᱜᱮ ᱥᱟᱯᱲᱟᱣ ᱴᱷᱤᱠ ᱠᱟᱱᱟᱞᱮ ᱱᱩᱠᱩ᱾ ᱴᱷᱤᱠ ᱜᱮᱭᱟ, ᱡᱚᱛᱚ ᱡᱷᱟᱲᱠᱷᱚᱸᱰ ᱨᱮᱱ ᱥᱮ ᱵᱟᱝ ᱫᱚ? ᱡᱷᱟᱲᱠᱷᱚᱸᱰ ᱨᱮᱱ ᱜᱮ᱾ ᱵᱚᱭᱦᱟ ᱫᱟᱫᱟ ᱛᱟᱠᱚ ᱡᱚᱛᱚ ᱜᱮ᱾ ᱟᱨ ᱡᱚᱛᱚ ᱠᱚ ᱰᱟᱺᱜᱩᱣᱟᱹ ᱜᱮ ᱛᱟᱞᱮ, ᱴᱷᱤᱠ ᱜᱮᱭᱟ᱾ ᱟᱨ ᱚᱠᱚᱭ ᱠᱚ ᱠᱮᱨᱞᱟ ᱠᱷᱚᱱ ᱯᱮ ᱧᱮᱞᱮᱫ ᱠᱟᱱᱟ ᱵᱞᱚᱜ ᱥᱮ ᱪᱮᱫ, ᱛᱟᱦᱚᱞᱮ ᱡᱚᱛᱚ ᱠᱚ ᱰᱟᱺᱜᱩᱣᱟᱹ ᱜᱮ᱾ ᱟᱨ ᱰᱟᱺᱜᱩᱣᱟᱹ ᱠᱩᱲᱤ ᱡᱩᱫᱤ ᱯᱮ ᱦᱮᱡ ᱟᱠᱟᱱᱟ, ᱛᱟᱦᱚᱞᱮ ᱠᱚᱢᱮᱱᱴ ᱨᱮ ᱞᱟᱹᱭ ᱛᱟᱵᱚᱱ ᱯᱮ, ᱧᱟᱯᱟᱢ ᱦᱚᱪᱚ ᱯᱮᱭᱟᱹᱧ, ᱨᱟᱭᱵᱟᱨ ᱯᱮᱭᱟᱹᱧ, ᱴᱷᱤᱠ ᱜᱮᱭᱟ᱾ ᱟᱫᱚ ᱪᱮᱫ ᱞᱮᱠᱟ ᱟᱹᱭᱠᱟᱹᱜ ᱠᱟᱱᱟ? ᱠᱟᱹᱢᱤ ᱨᱮ ᱢᱟᱡᱟ ᱵᱩᱡᱷᱟᱹᱜ ᱠᱟᱱᱟ ᱥᱮ ᱵᱟᱝ? ᱢᱟᱡᱟ ᱜᱮ᱾ ᱢᱟᱡᱟ ᱜᱮ? ᱦᱮᱸ᱾ ᱯᱩᱨᱟᱹ ᱢᱟᱡᱟ? ᱢᱟᱡᱟ ᱜᱮ᱾ ᱯᱩᱨᱟᱹ ᱢᱟᱡᱟ ᱜᱮ ᱵᱩᱡᱷᱟᱹᱜ ᱠᱟᱱᱟ᱾ ᱴᱷᱤᱠ ᱜᱮᱭᱟ, ᱟᱯᱮ ᱦᱚᱸ ᱦᱤᱡᱩᱜ ᱛᱟᱵᱚᱱ ᱯᱮ ᱟᱨ ᱠᱟᱹᱢᱤ ᱛᱟᱵᱚᱱ ᱯᱮ᱾ ᱚ, ᱱᱩᱭᱴᱟᱜ ᱢᱟᱡᱟ ᱜᱮ ᱠᱟᱱᱟ? ᱢᱟᱡᱟ ᱜᱮ ᱠᱟᱱᱟ᱾ ᱢᱟᱡᱟ ᱜᱮ? ᱦᱮᱸ, ᱢᱚᱡᱽ ᱜᱮ᱾ ᱟᱪᱪᱷᱟ, ᱢᱚᱡᱟ ᱜᱮ ᱠᱟᱱᱟ᱾ ᱟᱹᱰᱤ ᱢᱚᱡᱟ ᱜᱮ ᱵᱩᱡᱷᱟᱹᱜᱼᱟ᱾ ᱟᱫᱚ ᱱᱩᱭ ᱦᱚᱸ ᱰᱟᱺᱜᱩᱣᱟᱹ ᱜᱮ ᱛᱟᱞᱮᱭᱟ᱾ ᱦᱮᱸ, ᱰᱟᱺᱜᱩᱣᱟᱹ ᱜᱮ᱾ ᱰᱟᱺᱜᱩᱣᱟᱹ ᱜᱮ᱾ ᱛᱚᱵᱮ ᱚᱠᱚᱭ ᱠᱚ ᱯᱮ ᱦᱮᱡ ᱟᱠᱟᱱᱟ ᱵᱞᱚᱜ ᱨᱮ, ᱛᱚᱵᱮ ᱠᱩᱲᱤ ᱠᱚ ᱠᱚᱢᱮᱱᱴ ᱛᱟᱵᱚᱱ ᱯᱮ, ᱴᱷᱤᱠ ᱜᱮᱭᱟ? ᱱᱩᱭ ᱦᱚᱸ ᱰᱟᱺᱜᱩᱣᱟᱹ ᱜᱮ ᱛᱟᱞᱮᱭᱟ᱾ ᱥᱚᱸᱜᱮ ᱥᱚᱸᱜᱮ ᱯᱮ ᱠᱟᱹᱢᱤᱭᱟ, ᱴᱷᱤᱠ ᱜᱮᱭᱟ? ᱫᱮᱞᱟ ᱵᱚᱱ ᱠᱟᱹᱢᱤ ᱠᱟᱜ ᱞᱮᱜᱮ, ᱤᱱᱟᱹ ᱠᱟᱛᱮ ᱟᱨᱦᱚᱸ ᱵᱚᱱ ᱧᱟᱯᱟᱢᱟ ᱦᱟᱸᱜ᱾ ᱟᱨ ᱜᱟᱛᱮ ᱠᱚ, ᱟᱞᱮ ᱞᱮ ᱦᱮᱡ ᱮᱱᱟ ᱠᱟᱹᱢᱤ ᱛᱮ, ᱴᱷᱤᱠ ᱜᱮᱭᱟ᱾ ᱠᱚᱲᱟ ᱠᱚᱫᱚ ᱚᱠᱟ ᱠᱚᱨᱮ ᱪᱚ ᱟᱨᱦᱚᱸᱭ ᱠᱩᱞ ᱵᱟᱲᱟ ᱠᱮᱫ ᱠᱚᱣᱟ, ᱟᱨ ᱟᱞᱮ ᱫᱚ ᱱᱚᱣᱟ ᱠᱚᱨᱮ ᱮᱞᱟᱪᱤ ᱜᱚᱫ ᱦᱩᱭᱩᱜ ᱠᱟᱱᱟ᱾ ᱵᱟᱲᱟᱭ ᱦᱚᱸ ᱵᱟᱭ ᱵᱟᱲᱟᱭ ᱠᱟᱱᱟ ᱟᱫᱚ ᱪᱮᱫ ᱟᱭ ᱦᱩᱭᱩᱜ ᱠᱟᱱᱟ᱾ ᱜᱚᱜᱚᱫ ᱞᱟᱜᱟᱣ ᱠᱟᱱᱟ, ᱱᱤᱛᱚᱜ ᱫᱚ ᱡᱤᱨᱟᱹᱜ ᱥᱚᱢᱚᱭ ᱠᱟᱱᱟ, ᱴᱷᱤᱠ ᱜᱮᱭᱟ᱾ 10ᱴᱟ ᱵᱟᱡᱮᱭᱮᱱᱟ, ᱟᱫᱷᱟ ᱜᱷᱚᱱᱴᱟ ᱞᱮ ᱡᱤᱨᱟᱹᱜᱼᱟ, ᱟᱨᱦᱚᱸ ᱞᱮ ᱞᱟᱜᱟᱜᱼᱟ ᱦᱟᱸᱜ ᱜᱚᱫ, ᱴᱷᱤᱠ ᱜᱮᱭᱟ᱾ ᱟᱫᱚ ᱧᱮᱞ ᱛᱟᱵᱚᱱ ᱯᱮ ᱱᱟᱥᱮᱭᱟᱜ ᱪᱮᱫ ᱞᱮᱠᱟ ᱮᱞᱟᱪᱤ ᱨᱮᱭᱟᱜ ᱡᱚ ᱪᱮᱫ ᱞᱮᱠᱟ ᱛᱟᱦᱮᱱ ᱠᱟᱱᱟ᱾ ᱧᱮᱞ ᱛᱟᱵᱚᱱ ᱯᱮ, ᱱᱚᱣᱟ ᱫᱚ ᱜᱚᱫ ᱪᱟᱵᱟ ᱦᱩᱭᱱᱟ᱾ ᱱᱚᱸᱰᱮ ᱠᱷᱚᱡ ᱤᱧ ᱫᱚᱧ ᱜᱚᱫ ᱠᱮᱫᱟ ᱦᱟᱱᱛᱮ, ᱟᱨ ᱱᱩᱭ ᱫᱚ ᱱᱚᱛᱮ ᱜᱚᱜᱚᱫ ᱠᱟᱱᱟ, ᱵᱟᱭ ᱵᱷᱟᱜᱟᱜ ᱠᱟᱱᱟ, ᱢᱮᱱᱫᱟ ᱵᱟᱹᱧ ᱡᱤᱨᱟᱹᱜᱼᱟ ᱤᱧ ᱫᱚ᱾ ᱜᱚᱫ ᱫᱚ ᱱᱚᱜᱼᱚᱭ ᱯᱷᱩᱨᱛᱤ ᱯᱷᱩᱨᱛᱤ ᱜᱚᱫ ᱢᱮ ᱦᱳ᱾ ᱵᱮᱨᱮᱞᱟᱜ ᱠᱚᱭ ᱜᱮᱫ, ᱵᱮᱨᱮᱞᱟᱜ ᱠᱚᱭ ᱜᱚᱫ ᱥᱟᱢᱴᱟᱣ ᱫᱟ᱾ ᱵᱮᱨᱮᱞᱟᱜ ᱠᱚᱢ ᱜᱚᱫ ᱥᱟᱢᱴᱟᱣ ᱫᱟ ᱦᱳ? ᱵᱟᱹᱧ ᱵᱟᱲᱟᱭ ᱠᱟᱱᱟ᱾ ᱴᱷᱤᱠ ᱜᱮᱭᱟ, ᱪᱮᱫᱟᱭ ᱦᱟᱸᱜ᱾ ᱟᱨ ᱦᱟᱱᱟ ᱠᱚᱨᱮ ᱠᱚ ᱡᱤᱨᱟᱹᱣ ᱵᱟᱲᱟᱣ ᱠᱟᱱᱟ᱾ ᱧᱮᱞ ᱛᱟᱵᱚᱱ ᱯᱮ, ᱞᱟᱭᱤᱱ ᱞᱟᱭᱤᱱ ᱛᱮ ᱢᱮᱱᱟᱜᱼᱟ᱾ ᱱᱚᱜᱼᱚᱭ ᱤᱧ ᱫᱚᱧ ᱜᱚᱫ ᱠᱟᱫᱟ ᱱᱚᱜᱼᱚᱭ᱾ ᱚᱱᱠᱟ᱾ ᱚᱠᱟ ᱞᱮᱠᱟᱢ ᱜᱚᱫ ᱫᱟ? ᱵᱟᱢ ᱵᱷᱟᱜᱟᱜ ᱠᱟᱱᱟ? ᱵᱟᱭ ᱵᱷᱟᱜᱟᱜ ᱠᱟᱱᱟ᱾ ᱵᱟᱝ ᱯᱮᱨᱮᱡᱚᱜ ᱠᱟᱱ ᱛᱤᱧ᱾ ᱵᱟᱝ ᱯᱮᱨᱮᱡᱚᱜ ᱠᱟᱱᱟ᱾ ᱱᱚᱣᱟ ᱵᱟᱹᱞᱴᱤ ᱛᱤᱱᱟᱹᱜ ᱯᱮᱨᱮᱡ ᱠᱮᱫᱟ? ᱵᱟᱝ ᱯᱮᱨᱮᱡᱚᱜ ᱠᱟᱱᱟ᱾ ᱟᱨᱮ ᱵᱟᱯ ᱨᱮ, ᱟᱹᱰᱤ ᱠᱷᱟᱹᱞᱤ ᱦᱚᱸ᱾ ᱤᱧ ᱦᱚᱸ ᱠᱟᱹᱴᱤᱡ ᱢᱮ᱾ ᱜᱚᱫ ᱢᱮ, ᱪᱮᱫ ᱞᱮᱠᱟᱢ ᱜᱚᱫ ᱟᱢᱟ? ᱚᱱᱠᱟ ᱠᱚ ᱜᱚᱫᱟ ᱵᱚᱭᱦᱟ ᱠᱚ, ᱴᱷᱤᱠ ᱜᱮᱭᱟ᱾ ᱱᱚᱣᱟ ᱠᱚᱫᱚ ᱵᱤᱞᱤᱭᱟᱜ ᱜᱚᱫ ᱦᱩᱭ ᱠᱟᱱᱟ᱾ ᱟᱨ ᱱᱚᱜᱼᱚᱭ ᱜᱚᱫᱮᱫ ᱛᱟᱵᱚᱱᱟ ᱱᱚᱜᱼᱚ ᱱᱚᱝᱠᱟ᱾ ᱟᱹᱰᱤ ᱠᱮᱴᱮᱡ ᱠᱟᱱᱟ᱾ ᱠᱮᱴᱮᱡ ᱜᱮ ᱟᱹᱭᱠᱟᱹᱜ ᱠᱟᱱᱟ ᱛᱚ᱾ ᱪᱮᱫ ᱦᱟᱹᱥᱩ ᱠᱟᱱ ᱜᱮᱭᱟ ᱥᱮ ᱵᱟᱝ? ᱠᱟᱹᱴᱩᱵ? ᱦᱟᱹᱥᱩ ᱜᱮ᱾ ᱥᱩᱨᱩᱜ ᱥᱩᱨᱩᱜ ᱪᱟᱵᱟᱭᱮᱱᱟ᱾ ᱜᱚᱜ ᱜᱚᱜ ᱛᱮ᱾ ᱚᱱᱟ ᱨᱮ ᱤᱧ ᱵᱷᱚᱨᱟᱣ ᱠᱮᱫᱟ᱾ ᱴᱷᱤᱠ ᱜᱮᱭᱟ ᱜᱟᱛᱮ ᱠᱚ, ᱥᱚᱢᱚᱭ ᱦᱩᱭᱱᱟ, ᱴᱷᱤᱠ ᱜᱮᱭᱟ, ᱱᱤᱛᱚᱜ ᱫᱚ ᱪᱟᱞᱟᱜ ᱦᱩᱭᱩᱜᱼᱟ ᱨᱩᱢ ᱥᱮᱫ ᱫᱟᱠᱟ ᱡᱚᱢ᱾ ᱩᱱᱠᱩ ᱫᱚ ᱢᱤᱫ ᱵᱟᱹᱞᱴᱤᱱ ᱠᱟᱛᱮ, ᱢᱤᱫ ᱵᱟᱹᱞᱴᱤᱱ ᱠᱟᱛᱮ ᱪᱟᱞᱟᱣ ᱠᱟᱛᱮ ᱠᱚ ᱦᱮᱡ ᱠᱟᱱᱟ᱾ ᱫᱟᱠᱟ ᱵᱚᱱ ᱡᱚᱢ ᱠᱟᱜ ᱞᱮᱜᱮ᱾ ᱫᱚ, ᱫᱚ, ᱫᱚ᱾ ᱫᱚ᱾ ᱪᱮᱫᱟᱜ ᱮᱢ ᱵᱟᱹᱜᱤᱭᱟᱹᱧ ᱠᱟᱱᱟ? ᱦᱮᱸ? ᱫᱮᱞᱟ᱾ ᱥᱟᱹᱣᱲᱤ ᱱᱟ ᱛᱟᱹᱣᱲᱤ᱾ ᱜᱟᱛᱮ ᱠᱚ, ᱟᱞᱮ ᱡᱚᱢ ᱠᱟᱛᱮ ᱱᱤᱛᱚᱜ ᱞᱮ ᱦᱮᱡ ᱟᱠᱟᱱᱟ᱾ ᱟᱨ ᱱᱚᱜᱼᱚᱭ ᱜᱚᱜᱚᱜ ᱠᱟᱱᱟᱞᱮ᱾ ᱟᱫᱚ ᱢᱩᱥᱠᱤᱞ ᱞᱮᱠᱟᱱ ᱢᱚᱦᱰᱟᱭᱮᱱᱟ, ᱵᱷᱟᱜᱟᱣ ᱱᱟᱞᱮ᱾ ᱴᱷᱤᱠ ᱜᱮᱭᱟ, ᱱᱩᱭ ᱫᱚ ᱜᱚᱜᱚᱜ ᱛᱮᱜᱮ ᱱᱩᱭ ᱠᱟᱫᱮᱭᱟ᱾ ᱵᱟᱢ ᱵᱷᱟᱜᱟᱜ ᱦᱳ? ᱟᱨ ᱢᱟ ᱢᱮᱱᱮᱫ ᱠᱟᱱ ᱦᱟᱹᱥᱩᱭᱮᱫᱤᱧ ᱠᱟᱱᱟ, ᱟᱥᱠᱮᱛ ᱜᱤᱧ ᱟᱹᱭᱠᱟᱹᱣ ᱮᱫᱟ᱾ ᱱᱩᱠᱩ ᱦᱚᱸᱠᱚ ᱦᱤᱡᱩᱜ ᱠᱟᱱᱟ, ᱜᱚᱫ ᱠᱮᱫᱟ ᱠᱚ᱾ ᱯᱮᱨᱮᱡ ᱠᱮᱫᱟᱢ ᱥᱮ ᱵᱟᱝ ᱨᱟᱢᱵᱟ? ᱯᱮᱨᱮᱡᱚᱜ ᱠᱟᱱ ᱛᱟᱭᱟ᱾ ᱫᱮᱞᱟ᱾ ᱜᱟᱛᱮ ᱠᱚ, ᱠᱟᱹᱢᱤ ᱠᱷᱚᱡ ᱦᱮᱡ ᱵᱟᱲᱟ ᱠᱟᱛᱮ ᱡᱤᱨᱟᱹᱣ ᱵᱟᱲᱟ ᱦᱩᱭ ᱠᱟᱱᱟ᱾ ᱟᱨ ᱛᱤᱦᱤᱧ ᱫᱚ ᱟᱹᱞᱤᱧ ᱯᱟᱹᱦᱤᱞ ᱫᱤᱱ ᱞᱤᱧ ᱠᱟᱹᱢᱤ ᱠᱮᱫᱟ᱾ ᱟᱨ ᱛᱤᱦᱤᱧᱟᱜ ᱫᱤᱱ ᱨᱮ ᱠᱟᱹᱢᱤ ᱠᱟᱛᱮ ᱱᱩᱭ ᱪᱮᱫ ᱞᱮᱠᱟᱭ ᱟᱹᱭᱠᱟᱹᱣ ᱠᱮᱫᱟ ᱯᱟᱹᱦᱤᱞ ᱫᱤᱱᱟᱜ ᱠᱟᱹᱢᱤ ᱫᱤᱱ ᱨᱮ, ᱞᱟᱹᱭ ᱟᱵᱚᱱᱟᱭ, ᱴᱷᱤᱠ ᱜᱮᱭᱟ? ᱡᱟᱦᱟᱱᱟᱜ ᱨᱚᱲ ᱢᱮ ᱦᱚᱸ᱾ ᱞᱟᱹᱭ ᱠᱚ ᱢᱮ, ᱜᱟᱡᱟᱲ ᱨᱮ ᱪᱮᱫ ᱞᱮᱠᱟᱢ ᱟᱹᱭᱠᱟᱹᱣ ᱠᱮᱫᱟ ᱛᱤᱦᱤᱧ? ᱟᱹᱰᱤ ᱢᱚᱡᱽ ᱜᱮ᱾ ᱟᱨ ᱠᱟᱹᱢᱤ ᱵᱟᱹᱧ ᱠᱟᱹᱢᱤ ᱵᱟᱲᱟ ᱟᱠᱟᱫ ᱛᱟᱦᱮᱱᱟ ᱮᱞᱟᱪᱤ ᱨᱮ᱾ ᱵᱟᱹᱧ ᱠᱟᱹᱢᱤ ᱵᱟᱲᱟ ᱟᱠᱟᱫ ᱛᱟᱦᱮᱱᱟ᱾ ᱮᱞᱟᱪᱤ ᱨᱮᱢ ᱠᱟᱹᱢᱤ ᱵᱟᱲᱟ ᱟᱠᱟᱫ ᱛᱟᱦᱮᱸ ᱜᱮᱭᱟ? ᱵᱟᱭ ᱠᱟᱹᱢᱤ ᱵᱟᱲᱟ ᱟᱠᱟᱫ ᱛᱟᱦᱮᱱᱟ᱾ ᱵᱟᱝ ᱜᱮ᱾ ᱵᱟᱝ᱾ ᱟᱫᱚᱢ ᱠᱟᱹᱢᱤ ᱠᱮᱫᱟ ᱱᱤᱛᱚᱜ ᱫᱚ, ᱦᱟᱝ? ᱴᱷᱤᱠ ᱜᱮᱭᱟ ᱵᱚᱭᱦᱟ ᱠᱚ, ᱟᱯᱮ ᱯᱮ ᱠᱟᱹᱢᱤ ᱵᱟᱲᱟ ᱟᱠᱟᱫ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱹᱞᱤᱧ ᱦᱚᱸ ᱛᱮᱦᱮᱧ ᱱᱚᱜᱼᱚᱭ ᱠᱟᱹᱢᱤ ᱠᱮᱫᱟᱞᱤᱧ ᱟᱹᱰᱤ ᱢᱚᱡᱽ ᱜᱮ, ᱱᱟᱯᱟᱭ ᱜᱮ᱾ ᱢᱟᱞᱭᱟᱞᱟᱢ ᱵᱩᱲᱦᱤ ᱠᱚ ᱵᱷᱟᱥᱟ ᱜᱮ ᱵᱟᱞᱮ ᱵᱩᱡᱷᱟᱹᱣ ᱮᱫᱟ, ᱴᱷᱤᱠ ᱜᱮᱭᱟ᱾ ᱜᱩᱝᱲᱟᱹ ᱜᱩᱝᱲᱤ ᱦᱚᱲ ᱞᱮᱠᱟ ᱜᱟᱞᱢᱟᱨᱟᱜ ᱢᱮ, ᱴᱷᱤᱠ ᱜᱮᱭᱟ᱾ ᱢᱤᱫ ᱫᱤᱱ ᱦᱟᱸᱜ ᱟᱯᱮ ᱠᱚᱦᱚᱸ ᱵᱞᱚᱜ ᱨᱮ ᱢᱟᱞᱭᱟᱞᱟᱢ ᱵᱩᱲᱦᱤ ᱟᱨ ᱦᱟᱲᱟᱢ ᱠᱚ ᱥᱚᱸᱜᱮ ᱤᱧ ᱜᱟᱞᱢᱟᱨᱟᱜᱼᱟ, ᱴᱷᱤᱠ ᱜᱮᱭᱟ᱾ ᱟᱞᱮᱭᱟᱜ ᱵᱷᱟᱥᱟ ᱟᱯᱮ ᱯᱮ ᱵᱩᱡᱷᱟᱹᱣᱟ ᱥᱮ ᱵᱟᱯᱮ ᱵᱩᱡᱷᱟᱹᱣᱟ? ᱴᱷᱤᱠ ᱜᱮᱭᱟ, ᱛᱚᱵᱮ ᱟᱢᱟᱜ ᱠᱟᱹᱢᱤ ᱪᱟᱞᱟᱜ ᱢᱮ, ᱠᱟᱹᱢᱤ ᱢᱮ᱾ ᱛᱷᱟᱹᱨᱤ ᱵᱟᱹᱴᱤ ᱠᱚ ᱜᱷᱟᱥᱟᱣ ᱛᱟᱞᱟᱝ ᱢᱮ, ᱢᱟᱸᱡᱟᱣ ᱛᱟᱞᱟᱝ ᱢᱮ, ᱤᱥᱠᱮ ᱵᱟᱫ ᱰᱟᱹᱵᱽᱨᱟᱹᱜ ᱠᱟᱱᱟᱢ ᱥᱮᱢ ᱪᱤᱠᱟᱹᱜ ᱠᱟᱱᱟ? ᱴᱷᱤᱠ ᱜᱮᱭᱟ ᱜᱟᱛᱮ ᱠᱚ, ᱰᱟᱹᱵᱽᱨᱟᱹ ᱵᱟᱲᱟ ᱞᱮᱱ ᱜᱮᱞᱤᱧ᱾ ᱜᱟᱛᱮ ᱠᱚ, ᱫᱟᱠᱟ ᱠᱚ ᱡᱚᱢ ᱵᱟᱲᱟ ᱦᱩᱭᱱᱟ ᱟᱨ ᱟᱭᱢᱟ ᱥᱚᱢᱚᱭ ᱦᱩᱭᱩᱜ ᱠᱟᱱᱟ᱾ ᱫᱩᱫᱲᱩᱢ ᱠᱟᱱ ᱜᱮᱭᱟ? ᱫᱩᱫᱲᱩᱢ ᱠᱟᱱ ᱜᱮᱭᱟ, ᱤᱧ ᱦᱚᱸ ᱫᱩᱫᱲᱩᱢ ᱫᱤᱧᱟ᱾ ᱟᱨ ᱛᱚᱵᱮ ᱱᱤᱛᱚᱜ ᱜᱤᱛᱤᱡ ᱡᱤᱨᱟᱹᱣ ᱠᱚ ᱦᱩᱭᱩᱜᱼᱟ᱾ ᱟᱨ ᱛᱮᱦᱮᱧᱟᱜ ᱫᱤᱱ ᱟᱹᱰᱤ ᱢᱚᱡᱽ ᱜᱮ ᱯᱟᱨᱚᱢᱱᱟ᱾ ᱢᱟ ᱛᱚᱵᱮ ᱟᱯᱮ ᱠᱚᱦᱚᱸ ᱢᱚᱡᱽ ᱱᱟᱯᱟᱭ ᱛᱮ ᱟᱸᱜᱟ ᱠᱚᱜ ᱛᱟᱵᱚᱱ ᱯᱮ, ᱡᱚᱢ ᱯᱮ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱚᱝᱠᱟ ᱜᱮ᱾ ᱟᱭᱢᱟ ᱥᱟᱨᱦᱟᱣ, ᱧᱤᱫᱟᱹ ᱡᱚᱦᱟᱨ ᱡᱚᱛᱚ ᱠᱚ᱾ Good night. Good night. Good night. Bye.